ᱨᱚᱵᱤᱞᱟᱞ ᱦᱟᱸᱥᱫᱟᱧ ᱢᱮᱛᱟᱢ ᱠᱟᱱᱟ, ᱡᱟᱦᱟᱸ ᱚᱞᱪᱤᱠᱤᱢ ᱢᱮᱱᱫᱟ ᱥᱟᱹᱵᱩᱫ ᱯᱮ, ᱛᱚ ᱚᱱᱟ ᱫᱚ ᱥᱟᱹᱵᱩᱫ ᱪᱩᱠᱟᱹᱣ ᱜᱮᱭᱟ᱾ ᱟᱵᱚ ᱤᱱᱰᱤᱭᱟ ᱨᱮᱱᱟᱜ ᱥᱮ ᱵᱷᱟᱨᱚᱛ ᱫᱤᱥᱚᱢ ᱨᱮᱱᱟᱜ ᱡᱟᱦᱟᱸ ᱛᱤᱱᱟᱹᱜ ᱞᱤᱯᱤ ᱢᱮᱱᱟᱜ ᱟᱠᱟᱫ, ᱛᱤᱱᱟᱹᱜ ᱠᱚ ᱵᱮᱱᱟᱣ ᱟᱠᱟᱫᱟ, ᱟᱨ ᱚᱱᱟ ᱫᱚ ᱤᱱᱰᱤᱭᱟ ᱜᱚᱵᱷᱚᱨᱱᱢᱮᱱᱴ ᱛᱮ ᱮᱯᱨᱩᱵᱷ ᱠᱟᱱᱟ, ᱢᱮᱱᱠᱷᱟᱱ ᱚᱱᱟ ᱨᱮᱱᱟᱜ ᱡᱟᱦᱟᱸ ᱛᱤᱱᱟᱹᱜ ᱥᱣᱟᱨ ᱣᱟᱨ ᱢᱮᱱᱟᱜ ᱟᱠᱟᱫ, ᱚᱱᱟ ᱨᱮᱱᱟᱜ ᱢᱟᱛᱨᱟ ᱠᱚ ᱵᱮᱱᱟᱣ ᱟᱠᱟᱫᱟ᱾ ᱢᱮᱱᱠᱷᱟᱱ ᱚᱞᱪᱤᱠᱤ ᱨᱮᱱᱟᱜ ᱢᱟᱛᱨᱟ ᱚᱠᱚᱨ? ᱩᱫᱩᱜ ᱟᱹᱧ ᱢᱮ᱾ ᱟᱨ ᱩᱫᱩᱜ ᱟᱹᱧ, ᱫᱮᱣᱱᱟᱜᱽᱨᱤ ᱨᱮᱱᱟᱜ ᱢᱮᱱᱟᱜ ᱠᱟᱫᱟ ᱢᱟᱛᱨᱟ, ᱡᱮᱭᱥᱮ ᱚ, ᱟ ᱨᱮᱱᱟᱜ ᱟᱠᱟᱨ, ᱦᱚᱥᱟᱹᱭ ᱨᱮᱱᱟᱜ ᱫᱤᱨᱜᱷᱤᱠᱟᱨ, ᱤᱥᱤ ᱨᱮᱱᱟᱜ ᱦᱤᱥᱤᱠᱟᱨ, ᱩ ᱨᱮᱱᱟᱜ ᱩᱠᱟᱨ, ᱳ ᱨᱮᱱᱟᱜ ᱳᱠᱟᱨ᱾ ᱱᱚᱝᱠᱟ ᱤᱧ ᱩᱫᱩᱜ ᱟᱹᱧ ᱢᱮ᱾ ᱤᱧ ᱫᱚ ᱚᱱᱟ ᱚᱠᱠᱷᱚᱨ ᱛᱮᱫᱚ ᱟᱞᱚᱢ ᱩᱫᱩᱜ ᱟᱹᱧᱟ, ᱡᱟᱦᱟᱸ ᱫᱚ ᱚ, ᱚᱛ, ᱚᱠ, ᱚ ᱯᱨᱚᱛᱷᱚᱢ ᱚᱠᱠᱷᱚᱨ ᱨᱮᱱᱟᱜ ᱟ, ᱟ, ᱟᱛ, ᱟᱠ, ᱚᱱᱠᱟ ᱚᱞᱚᱜᱚᱜ ᱠᱟᱱᱟ᱾ ᱢᱮᱱᱠᱷᱟᱱ ᱟ ᱫᱚ ᱟᱞᱚᱢ ᱩᱫᱩᱜ ᱟᱹᱧᱟ᱾ ᱵᱟ, ᱟ, ᱵᱟ, ᱟ, ᱚᱱᱠᱟ ᱫᱚ ᱟᱞᱚᱢ ᱩᱫᱩᱜ ᱟᱹᱧᱟ᱾ ᱢᱮᱱᱠᱷᱟᱱ ᱦᱤᱱᱫᱤ ᱛᱮ ᱪᱮᱫ ᱞᱮᱠᱟ ᱠᱚ ᱚᱞ ᱮᱫᱟ, ᱡᱟᱦᱟᱸ ᱫᱚ ᱵᱚ ᱟᱠᱟᱨ, ᱵᱚ ᱟᱠᱟᱨ, ᱵᱟᱵᱟ, ᱱᱚᱝᱠᱟ ᱟᱢ ᱚᱞᱟᱹᱧ ᱢᱮ, ᱛᱚᱵᱮ ᱟᱱᱟᱜ ᱜᱮ ᱤᱧ ᱦᱚᱧ ᱢᱮᱱᱟ, ᱦᱮᱸ, ᱚᱞᱪᱤᱠᱤ ᱯᱨᱩᱯᱷ ᱜᱮᱭᱟ᱾ ᱥᱟᱱᱟᱢ ᱠᱚᱜᱮ ᱡᱚᱦᱟᱨ ᱜᱮ, ᱤᱧ ᱜᱮ ᱦᱩᱭᱩᱜ ᱠᱟᱱᱟ ᱥᱚᱨᱮᱱ ᱟᱨ ᱟᱯᱮ ᱯᱮ ᱧᱮᱞᱮᱫ ᱠᱟᱱ HM Soren YouTube channel. ᱛᱚᱵᱮ ᱵᱚᱭᱦᱟ ᱠᱚ, ᱱᱚᱣᱟ ᱥᱳᱥᱟᱞ ᱢᱤᱰᱤᱭᱟ ᱨᱮ ᱥᱠᱨᱚᱞ ᱥᱠᱨᱚᱞ ᱛᱮᱧ ᱧᱮᱞ ᱠᱮᱫᱟ, ᱢᱤᱫᱴᱮᱡ ᱵᱷᱤᱰᱤᱭᱳ ᱦᱮᱡ ᱮᱱᱟ ᱥᱟᱢᱱᱮ ᱨᱮ, ᱡᱟᱦᱟᱸ ᱫᱚ ᱚᱱᱟ ᱪᱮᱱᱮᱞ ᱨᱮᱱᱟᱜ ᱧᱩᱛᱩᱢ ᱫᱚ ᱦᱩᱭᱩᱜ ᱠᱟᱱᱟ ᱨᱚᱵᱤᱞᱟᱞ ᱦᱟᱸᱥᱫᱟ᱾ ᱛᱚ ᱩᱱᱤ ᱨᱚᱵᱤᱞᱟᱞ ᱦᱟᱸᱥᱫᱟ ᱜᱮ ᱱᱚᱝᱠᱟᱭ ᱢᱮᱱ ᱠᱟᱫᱟ, ᱱᱚᱣᱟ ᱚᱞᱪᱤᱠᱤ ᱡᱟᱦᱟᱸᱭ ᱯᱮ ᱥᱟᱹᱵᱩᱛᱟ, ᱩᱱᱤ ᱯᱷᱟର୍ᱥᱴ ᱯᱨᱟᱭᱤᱡᱽ ᱮ ᱧᱟᱢᱟ 1.5 ᱞᱟᱠᱷ, ᱟᱨ ᱥᱮᱠᱮᱱᱰ ᱯᱨᱟᱭᱤᱡᱽ ᱮ ᱧᱟᱢᱟ 1 ᱞᱟᱠᱷ, ᱟᱨ ᱛᱷᱟᱨᱰ ᱯᱨᱟᱭᱤᱡᱽ ᱮ ᱧᱟᱢᱟ 50,000᱾ ᱱᱚᱝᱠᱟᱭ ᱢᱮᱱᱫᱟ ᱩᱱᱤ ᱨᱚᱵᱤᱞᱟᱞ ᱦᱟᱸᱥᱫᱟ᱾ ᱛᱚᱵᱮ ᱵᱚᱭᱦᱟ ᱠᱚ, ᱟᱢ ᱨᱚᱵᱤᱞᱟᱞ ᱦᱟᱸᱥᱫᱟᱧ ᱢᱮᱛᱟᱢ ᱠᱟᱱᱟ, ᱡᱟᱦᱟᱸ ᱚᱞᱪᱤᱠᱤᱢ ᱢᱮᱱᱫᱟ ᱥᱟᱹᱵᱩᱫ ᱯᱮ, ᱛᱚ ᱚᱱᱟ ᱫᱚ ᱥᱟᱹᱵᱩᱫ ᱪᱩᱠᱟᱹᱣ ᱜᱮᱭᱟ᱾ ᱟᱵᱚ ᱤᱱᱰᱤᱭᱟ ᱨᱮᱱᱟᱜ ᱥᱮ ᱵᱷᱟᱨᱚᱛ ᱫᱤᱥᱚᱢ ᱨᱮᱱᱟᱜ ᱡᱟᱦᱟᱸ ᱛᱤᱱᱟᱹᱜ ᱞᱤᱯᱤ ᱢᱮᱱᱟᱜ ᱟᱠᱟᱫ, ᱛᱤᱱᱟᱹᱜ ᱠᱚ ᱵᱮᱱᱟᱣ ᱟᱠᱟᱫᱟ, ᱟᱨ ᱚᱱᱟ ᱫᱚ ᱤᱱᱰᱤᱭᱟ ᱜᱚᱵᱷᱚᱨᱱᱢᱮᱱᱴ ᱛᱮ ᱮᱯᱨᱩᱵᱷ ᱠᱟᱱᱟ, ᱢᱮᱱᱠᱷᱟᱱ ᱚᱱᱟ ᱨᱮᱱᱟᱜ ᱡᱟᱦᱟᱸ ᱛᱤᱱᱟᱹᱜ ᱥᱣᱟᱨ ᱣᱟᱨ ᱢᱮᱱᱟᱜ ᱟᱠᱟᱫ, ᱚᱱᱟ ᱨᱮᱱᱟᱜ ᱢᱟᱛᱨᱟ ᱠᱚ ᱵᱮᱱᱟᱣ ᱟᱠᱟᱫᱟ᱾ ᱢᱮᱱᱠᱷᱟᱱ ᱚᱞᱪᱤᱠᱤ ᱨᱮᱱᱟᱜ ᱢᱟᱛᱨᱟ ᱚᱠᱚᱨ? ᱫᱮᱣᱱᱟᱜᱽᱨᱤ ᱨᱮᱱᱟᱜ ᱢᱮᱱᱟᱜ ᱠᱟᱫᱟ ᱢᱟᱛᱨᱟ, ᱡᱮᱭᱥᱮ ᱚ, ᱟ ᱨᱮᱱᱟᱜ ᱟᱠᱟᱨ, ᱦᱚᱥᱟᱹᱭ ᱨᱮᱱᱟᱜ ᱫᱤᱨᱜᱷᱤᱠᱟᱨ, ᱤᱥᱤ ᱨᱮᱱᱟᱜ ᱦᱤᱥᱤᱠᱟᱨ, ᱩ ᱨᱮᱱᱟᱜ ᱩᱠᱟᱨ, ᱳ ᱨᱮᱱᱟᱜ ᱳᱠᱟᱨ᱾ ᱱᱚᱝᱠᱟ ᱤᱧ ᱩᱫᱩᱜ ᱟᱹᱧ ᱢᱮ᱾ ᱤᱧ ᱫᱚ ᱚᱱᱟ ᱚᱠᱠᱷᱚᱨ ᱛᱮᱫᱚ ᱟᱞᱚᱢ ᱩᱫᱩᱜ ᱟᱹᱧᱟ, ᱡᱟᱦᱟᱸ ᱫᱚ ᱚ, ᱚᱛ, ᱚᱠ, ᱚ ᱯᱨᱚᱛᱷᱚᱢ ᱚᱠᱠᱷᱚᱨ ᱨᱮᱱᱟᱜ ᱟ, ᱟ, ᱟᱛ, ᱟᱠ, ᱚᱱᱠᱟ ᱚᱞᱚᱜᱚᱜ ᱠᱟᱱᱟ᱾ ᱢᱮᱱᱠᱷᱟᱱ ᱟ ᱫᱚ ᱟᱞᱚᱢ ᱩᱫᱩᱜ ᱤᱧᱟ, ᱵᱟ ᱟ, ᱵᱟ ᱟ, ᱚᱱᱠᱟ ᱫᱚ ᱟᱞᱚᱢ ᱩᱫᱩᱜ ᱤᱧᱟ᱾ ᱢᱮᱱᱠᱷᱟᱱ ᱦᱤᱱᱫᱤ ᱛᱮ ᱪᱮᱫ ᱞᱮᱠᱟ ᱠᱚ ᱚᱞ ᱮᱫᱟ, ᱡᱟᱦᱟᱸ ᱫᱚ ᱵᱚ ᱟᱠᱟᱨ, ᱵᱚ ᱟᱠᱟᱨ, ᱵᱟᱵᱟ, ᱱᱚᱝᱠᱟ ᱟᱢ ᱚᱞᱟᱹᱧ ᱢᱮ, ᱛᱚᱵᱮ ᱟᱹᱱᱤᱡ ᱜᱮ ᱤᱧ ᱦᱚᱧ ᱢᱮᱱᱟ, ᱦᱮᱸ, ᱚᱞᱪᱤᱠᱤ ᱯᱨᱩᱯᱷ ᱜᱮᱭᱟ, ᱱᱚᱣᱟ ᱥᱟᱹᱦᱤ ᱜᱮᱭᱟ᱾ ᱢᱮᱱᱠᱷᱟᱱ ᱱᱤᱛᱚᱜ ᱫᱷᱟᱹᱵᱤᱡ ᱤᱧ ᱢᱮᱱᱫᱟ, ᱱᱚᱣᱟ ᱚᱞᱪᱤᱠᱤ ᱫᱚ ᱚᱵᱤᱜᱽᱜᱟᱱᱤᱠ ᱜᱮᱭᱟ, ᱟᱨ ᱚᱱᱟ ᱛᱮᱜᱮ ᱠᱚ ᱱᱚᱣᱟ ᱚᱞᱪᱤᱠᱤ ᱫᱚᱠᱚ ᱵᱤᱨᱩᱫᱷ ᱫᱟ᱾ ᱟᱯᱮ ᱤᱱᱰᱤᱭᱟ ᱨᱮᱱᱟᱜ ᱥᱮ ᱵᱷᱟᱨᱚᱛ ᱨᱮᱱᱟᱜ ᱦᱚᱸ ᱞᱤᱯᱤ ᱯᱮ ᱧᱮᱞ ᱫᱟᱲᱮᱭᱟᱜ ᱜᱮᱭᱟ, ᱡᱚᱛᱚ ᱨᱮᱱᱟᱜ ᱢᱟᱛᱨᱟ ᱠᱚ ᱢᱮᱱᱟᱜ ᱪᱩᱠᱟᱹᱣ ᱠᱟᱫᱟ, ᱛᱚᱵᱮ ᱮᱱᱮᱡ ᱜᱮᱠᱚ ᱮᱯᱨᱩᱵᱷ ᱠᱟᱫᱟ ᱤᱱᱰᱤᱭᱟ ᱜᱚᱵᱷᱚᱨᱱᱢᱮᱱᱴ ᱫᱚ᱾ ᱟᱨ ᱱᱚᱣᱟ ᱫᱚ ᱮᱠᱮᱱ ᱯᱷᱟᱞᱛᱩ ᱜᱮᱢ ᱨᱚᱲ ᱠᱮᱫᱟ, ᱟᱢᱟᱜ ᱵᱷᱤᱰᱤᱭᱳ ᱨᱮᱱᱟᱜ ᱵᱷᱤᱭᱩᱥ ᱧᱮᱞ ᱞᱟᱹᱜᱤᱫ ᱥᱮ ᱵᱷᱤᱭᱩᱥ ᱵᱟᱲᱦᱟᱣ ᱞᱟᱹᱜᱤᱫ, ᱥᱟᱵᱥᱠᱨᱟᱭᱤᱵ ᱵᱟᱲᱦᱟᱣ ᱞᱟᱹᱜᱤᱫ, ᱚᱱᱟᱛᱮ ᱱᱚᱣᱟ ᱯᱷᱟᱞᱛᱩᱢ ᱨᱚᱲ ᱠᱟᱫᱟ᱾ ᱢᱮᱱᱠᱷᱟᱱ ᱟᱢ ᱦᱩᱫᱤᱥ ᱞᱮᱢ, ᱟᱢ ᱦᱚᱸ ᱫᱮᱣᱱᱟᱜᱽᱨᱤ ᱛᱮᱜᱮᱢ ᱯᱟᱲᱦᱟᱣ ᱠᱟᱱᱟ ᱟᱨ ᱫᱮᱣᱱᱟᱜᱽᱨᱤ ᱛᱮᱜᱮ ᱟᱢᱮᱢ ᱱᱤᱛᱚᱜ ᱦᱟᱨᱟᱣ ᱠᱟᱱᱟ᱾ ᱫᱮᱣᱱᱟᱜᱽᱨᱤ ᱚᱱᱟᱛᱮ ᱟᱞᱚᱢ ᱟᱹᱲᱤᱥᱟᱜᱼᱟ᱾ ᱟᱢ ᱡᱟᱦᱟᱸᱴᱟᱜ ᱩᱲᱤᱥᱥᱟ ᱨᱮᱠᱚ ᱵᱮᱱᱟᱣ ᱠᱟᱫᱟ ᱚᱞᱪᱤᱠᱤ, ᱚᱱᱟ ᱫᱚ ᱟᱞᱚᱢ ᱫᱩᱞᱟᱹᱲᱟᱜᱼᱟ᱾ ᱟᱢ ᱫᱚ ᱟᱵᱚ ᱡᱷᱟᱲᱠᱷᱚᱸᱰ ᱨᱮᱱ ᱠᱟᱱᱟᱢ, ᱡᱷᱟᱲᱠᱷᱚᱸᱰᱟᱜ ᱡᱟᱦᱟᱸᱴᱟᱜ ᱮᱛᱚᱦᱚᱵ ᱠᱷᱚᱡ ᱞᱤᱯᱤ ᱪᱟᱞᱟᱣ ᱦᱮᱡ ᱠᱟᱱᱟ, ᱚᱱᱟᱴᱟᱜ ᱜᱮ ᱟᱢ ᱫᱩᱞᱟᱹᱲᱟᱜ ᱢᱮ᱾ ᱢᱮᱱᱠᱷᱟᱱ ᱯᱚᱨᱮ ᱥᱴᱮᱴ ᱨᱮᱱᱟᱜ ᱫᱚ ᱟᱢ ᱫᱚ ᱟᱞᱚᱢ ᱫᱩᱞᱟᱹᱲᱟᱜᱼᱟ᱾ ᱡᱮᱞᱮᱠᱟ ᱟᱢ ᱠᱟᱹᱴᱤᱡ ᱠᱷᱚᱱᱮᱢ ᱯᱟᱲᱦᱟᱣ ᱠᱟᱫᱟ ᱫᱮᱣᱱᱟᱜᱽᱨᱤ ᱛᱮᱜᱮ, ᱛᱚ ᱫᱮᱣᱱᱟᱜᱽᱨᱤ ᱛᱮᱜᱮ ᱚᱞᱚᱜ ᱢᱮ᱾ ᱛᱚ ᱱᱚᱝᱠᱟ ᱵᱷᱟᱥᱚᱱ ᱠᱟᱛᱮ ᱫᱚ ᱵᱟᱝ ᱦᱩᱭᱩᱜᱼᱟ᱾ ᱟᱢ ᱦᱚᱸ ᱢᱚᱡᱽ ᱛᱮ ᱥᱟᱨᱪ ᱢᱮ, ᱚᱱᱟ ᱨᱮᱱᱟᱜ ᱢᱟᱛᱨᱟ ᱢᱮᱱᱟᱜ ᱠᱟᱫᱟ ᱥᱮ ᱵᱟᱹᱱᱩᱜ ᱠᱟᱫᱟ᱾ ᱚᱱᱟ ᱱᱚᱝᱠᱟ ᱫᱚ ᱵᱟᱝ, ᱡᱟᱦᱟᱸᱭ ᱜᱮ ᱞᱤᱯᱤ ᱠᱚ ᱵᱮᱱᱟᱣᱟ ᱟᱨ ᱠᱚ ᱱᱚᱣᱟ ᱟᱵᱚ ᱡᱷᱟᱲᱠᱷᱚᱸᱰ ᱫᱤᱥᱚᱢ ᱨᱮ ᱱᱚᱝᱠᱟ ᱠᱚ ᱯᱨᱚᱪᱟᱨᱟ᱾ ᱟᱨ ᱧᱮᱞ ᱯᱮ, ᱟᱢ ᱦᱚᱸ ᱢᱚᱡᱽ ᱛᱮ ᱧᱮᱞ ᱢᱮ, ᱩᱲᱤᱥᱥᱟ ᱪᱟᱞᱟᱣ ᱠᱟᱛᱮ ᱛᱤᱱᱟᱹᱜ ᱥᱚᱨᱠᱟᱨᱤ ᱥᱛᱷᱟᱱ ᱢᱮᱱᱟᱜ ᱠᱟᱫᱟ, ᱠᱚᱞᱮᱡᱽ, ᱯᱳᱥᱴ ᱚᱯᱷᱤᱥ ᱥᱮ ᱟᱨᱦᱚᱸ ᱛᱷᱟᱱᱟ, ᱠᱳᱨᱴ, ᱱᱚᱝᱠᱟᱱᱟᱜ ᱡᱟᱭᱜᱟ ᱨᱮ ᱡᱩᱫᱤ ᱚᱞᱪᱤᱠᱤ ᱠᱚ ᱚᱞ ᱠᱟᱜ ᱠᱷᱟᱡ, ᱥᱮ ᱫᱤᱥᱚᱢ ᱨᱮᱱ ᱦᱚᱸᱠᱚ ᱯᱨᱩᱯᱷ ᱫᱟᱲᱮᱭᱟᱜᱼᱟ ᱱᱚᱣᱟ ᱚᱞᱪᱤᱠᱤ ᱫᱚ᱾ ᱟᱢ ᱪᱟᱞᱟᱣ ᱠᱟᱛᱮ ᱩᱫᱩᱜ ᱢᱮᱥᱮ ᱵᱞᱚᱠ ᱨᱮ, ᱛᱚᱵᱮ ᱟᱹᱱᱤᱡ ᱠᱚ ᱵᱩᱡᱷᱟᱹᱣᱟ ᱪᱮᱫ ᱞᱮᱠᱟ ᱥᱟᱹᱨᱤ ᱜᱮ ᱥᱮ ᱱᱟᱥᱮ ᱜᱮᱠᱚ ᱱᱚᱣᱟ ᱚᱞᱪᱤᱠᱤ ᱫᱚᱠᱚ ᱯᱨᱩᱯᱷ ᱠᱟᱫᱟ᱾ ᱡᱟᱦᱟᱸᱭ ᱟᱯᱮ ᱯᱮ ᱢᱮᱱᱫᱟ ᱢᱤᱫ ᱦᱚᱲ ᱦᱤᱱᱫᱤ ᱨᱮᱱᱟᱜ ᱚᱱᱟ ᱫᱮᱣᱱᱟᱜᱽᱨᱤ ᱠᱷᱚᱡ ᱜᱮ ᱴᱨᱟᱱᱥᱞᱮᱴ ᱠᱟᱛᱮ ᱚᱞᱪᱤᱠᱤ ᱛᱮ ᱚᱞ ᱠᱟᱫᱟ, ᱛᱚ ᱩᱱᱤ ᱢᱮᱰᱮᱞ ᱯᱩᱨᱚᱥᱠᱟᱨᱮ ᱧᱟᱢ ᱠᱟᱫᱟ, ᱱᱚᱣᱟ ᱜᱮ ᱟᱯᱮ ᱯᱮ ᱜᱚᱨᱵ ᱯᱮ ᱟᱹᱭᱠᱟᱹᱣ ᱫᱟ ᱛᱚ? ᱟᱨ ᱱᱚᱣᱟ ᱫᱚ ᱜᱚᱨᱵ ᱫᱚ ᱵᱟᱝ ᱠᱟᱱᱟ᱾ ᱟᱢᱮᱢ ᱦᱩᱫᱤᱥᱟ ᱤᱧ ᱜᱮ ᱱᱚᱣᱟ ᱚᱞᱪᱤᱠᱤ ᱫᱚᱧ ᱵᱟᱲᱟᱭᱟ, ᱢᱮᱱᱠᱷᱟᱱ ᱤᱧ ᱦᱚᱧ ᱵᱟᱲᱟᱭ ᱜᱮᱭᱟ, ᱟᱢ ᱦᱚᱸᱢ ᱵᱟᱲᱟᱭ ᱜᱮᱭᱟ᱾ ᱚᱱᱟ ᱫᱚ ᱵᱟᱹᱧ ᱢᱮᱱᱫᱟ᱾ ᱱᱚᱣᱟ ᱫᱚ ᱢᱤᱫᱴᱮᱡ ᱥᱚᱢᱟᱡᱽ ᱥᱟᱞᱟᱜ ᱛᱮ ᱛᱟᱦᱮᱱᱟ᱾ ᱦᱚᱲᱟᱜ ᱥᱚᱢᱟᱡᱽ ᱨᱮ ᱪᱟᱞᱟᱜ ᱠᱟᱱᱟ, ᱚᱱᱟᱜᱮ ᱪᱟᱞᱟᱜ ᱫᱚ ᱞᱟᱹᱠᱛᱤ ᱠᱟᱱᱟ᱾ ᱟᱢ ᱫᱚ ᱚᱱᱮ ᱠᱚ ᱢᱮᱱᱟ, ᱦᱚᱲᱟᱜ ᱡᱟᱭᱜᱟ ᱨᱮ ᱵᱟᱠᱚ ᱚᱞ ᱠᱟᱫᱟ ᱟᱨ ᱟᱢ ᱫᱚᱢ ᱚᱞᱟ, ᱛᱚ ᱪᱤᱠᱟ ᱞᱮᱠᱟᱢ ᱚᱞ ᱠᱮᱭᱟ? ᱡᱚᱠᱷᱚᱱ ᱚᱱᱟ ᱡᱟᱭᱜᱟ ᱨᱮ ᱵᱟᱢ ᱯᱨᱩᱯᱷ ᱠᱟᱱᱟ, ᱛᱚ ᱟᱢᱟᱜ ᱡᱟᱭᱜᱟ ᱨᱮᱫᱚ ᱪᱤᱠᱟᱹᱛᱮᱢ ᱯᱨᱩᱯᱷᱟ? ᱦᱮᱸ, ᱱᱚᱣᱟ ᱠᱟᱱᱟ ᱟᱥᱚᱞ ᱠᱟᱛᱷᱟ ᱫᱚ, ᱡᱟᱦᱟᱱᱟᱜ ᱫᱚ ᱵᱟᱝ ᱠᱟᱱᱟ᱾ ᱛᱚ ᱱᱚᱣᱟ ᱞᱮᱠᱟᱛᱮ 1 ᱥᱟᱞ 2 ᱥᱟᱞ ᱱᱩᱠᱩ ᱠᱚ ᱵᱤᱨᱳᱫᱷ ᱟᱹᱜᱩᱭᱮᱫᱟ, ᱟᱨ ᱱᱤᱛᱚᱜ ᱦᱚᱸᱠᱚ ᱵᱤᱨᱳᱫᱷ ᱜᱮᱭᱟ᱾ ᱟᱨ ᱛᱤᱱᱟᱹᱜ ᱥᱟᱞ ᱪᱟᱞᱟᱜᱼᱟ, ᱵᱤᱨᱳᱫᱷ ᱛᱮᱜᱮ ᱛᱟᱦᱮᱱᱟ, ᱢᱮᱱᱠᱷᱟᱱ ᱠᱟᱵᱷᱤ ᱱᱚᱣᱟ ᱫᱚ ᱮᱯᱨᱩᱵᱷ ᱵᱟᱝ ᱦᱩᱭᱩᱜᱼᱟ ᱱᱚᱣᱟ ᱟᱵᱚ ᱡᱷᱟᱲᱠᱷᱚᱸᱰ ᱥᱚᱨᱠᱟᱨ ᱫᱣᱟᱨᱟ ᱛᱮᱫᱚ᱾ ᱡᱟᱦᱟᱸ ᱛᱤᱱᱟᱹᱜ ᱠᱚ ᱚᱞᱮᱫ ᱠᱟᱱ ᱚᱱᱟ ᱵᱳᱨᱰ ᱠᱚᱨᱮ, ᱛᱚ ᱱᱚᱣᱟ ᱫᱚ ᱢᱤᱫᱴᱮᱡ ᱫᱷᱟᱸᱫᱽᱞᱤ ᱛᱟᱦᱮᱸ ᱠᱟᱱᱟ᱾ ᱤᱧ ᱦᱚᱸ ᱮᱴᱟᱜ ᱞᱮᱝᱜᱩᱭᱮᱡᱽ ᱤᱧ ᱪᱮᱫᱟ, ᱡᱮᱭᱥᱮ ᱥᱟᱣᱩᱛᱷ ᱨᱮᱱᱟᱜ ᱞᱮᱝᱜᱩᱭᱮᱡᱽ ᱤᱧ ᱪᱮᱫᱟ, ᱟᱨ ᱟᱵᱚ ᱡᱷᱟᱲᱠᱷᱚᱸᱰ ᱨᱮᱧ ᱚᱞ ᱠᱟᱜᱼᱟ, ᱪᱮᱫ ᱪᱤᱠᱟᱹᱜᱼᱟ? ᱟᱯᱮ ᱯᱮ ᱵᱩᱡᱷᱟᱹᱣ ᱜᱮᱭᱟ? ᱵᱟᱯᱮ ᱵᱩᱡᱷᱟᱹᱣᱟ᱾ ᱡᱟᱦᱟᱸ ᱤᱧᱤᱧ ᱪᱮᱫ ᱠᱮᱫᱟ, ᱤᱧᱤᱧ ᱵᱩᱡᱷᱟᱹᱣᱟ᱾ ᱛᱚ ᱱᱚᱝᱠᱟ ᱫᱚ ᱵᱟᱝ ᱦᱩᱭᱩᱜᱼᱟ᱾ ᱟᱢᱟᱜ ᱡᱷᱟᱲᱠᱷᱚᱸᱰ ᱨᱮ ᱪᱮᱫ ᱞᱮᱝᱜᱩᱭᱮᱡᱽ ᱠᱟᱱᱟ, ᱚᱱᱟᱜᱮ, ᱟᱨ ᱪᱮᱫ ᱪᱮᱫ ᱥᱟᱹᱦᱤ ᱦᱩᱭᱩᱜ ᱠᱟᱱᱟ, ᱚᱱᱟ ᱛᱮᱜᱮ ᱟᱢ ᱯᱟᱲᱦᱟᱜ ᱢᱮ, ᱵᱟᱠᱷᱟᱡ ᱫᱚ ᱪᱮᱫ ᱦᱚᱸ ᱜᱩᱱ ᱵᱟᱢ ᱧᱟᱢᱟ᱾ ᱟᱢ ᱠᱷᱚᱡ ᱞᱟᱦᱟ ᱞᱟᱦᱟ ᱦᱚᱲ, ᱩᱱᱠᱩ ᱵᱟᱠᱚ ᱛᱟᱦᱮᱸ ᱠᱟᱱᱟ, ᱵᱟᱠᱚ ᱯᱟᱲᱦᱟᱣ ᱠᱟᱱᱟ, ᱯᱨᱚᱯᱷᱮᱥᱟᱨ ᱵᱟᱹᱱᱩᱜ ᱠᱚᱣᱟ᱾ ᱩᱱᱠᱩ ᱠᱚ ᱯᱟᱲᱦᱟᱣ ᱠᱟᱛᱮ ᱠᱚ ᱦᱟᱲᱟᱢ ᱱᱟ, ᱦᱟᱲᱟᱢ ᱠᱟᱛᱮ ᱠᱚ ᱜᱚᱡ ᱪᱟᱞᱟᱣ ᱱᱟ᱾ ᱛᱚ ᱟᱢ ᱜᱮ ᱱᱤᱛᱚᱜ ᱫᱚ ᱯᱨᱚᱯᱷᱮᱥᱟᱨᱮᱢ ᱵᱮᱱᱟᱣ ᱠᱟᱱᱟ ᱥᱮ ᱱᱚᱣᱟ ᱚᱞ ᱪᱤᱠᱤ ᱨᱮᱱ ᱫᱚ? ᱦᱮᱸ? ᱛᱚ ᱵᱚᱭᱦᱟ ᱠᱚ, ᱱᱚᱜᱼᱚᱭ ᱤᱧ ᱢᱮᱱ ᱠᱮᱫ, ᱱᱚᱣᱟ ᱥᱟᱹᱨᱤᱭᱟᱜ ᱠᱟᱱᱟ ᱥᱮ ᱮᱲᱮᱭᱟᱜ ᱠᱟᱱᱟ, ᱟᱯᱮ ᱠᱚᱢᱮᱱᱴ ᱵᱚᱠᱥ ᱛᱮ ᱵᱟᱰᱟᱭ ᱦᱚᱪᱚᱧ ᱯᱮ, ᱟᱨ ᱤᱱᱟᱹ ᱠᱟᱛᱮ ᱟᱯᱮᱭᱟᱜ ᱩᱛᱛᱚᱨ ᱦᱚᱸᱧ ᱮᱢᱟ ᱯᱮᱭᱟ᱾ ᱟᱨᱦᱚᱸ ᱱᱚᱝᱠᱟᱱᱟᱜ ᱴᱚᱯᱤᱠ ᱥᱟᱶ ᱛᱮᱵᱚᱱ ᱧᱟᱯᱟᱢᱟ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ ᱢᱟᱛᱚᱨᱚᱢ᱾